ᱵᱟᱠᱚ ᱜᱚᱲᱚ ᱟᱞᱮᱭᱟ᱾ ᱚᱲᱟᱜ ᱠᱚ ᱨᱟᱯᱟᱜ ᱪᱟᱵᱟ ᱠᱮᱫ ᱛᱟᱞᱮᱭᱟ, ᱛᱚᱵᱮ ᱯᱩᱞᱤᱥ ᱯᱨᱚᱥᱟᱥᱚᱱ ᱠᱚ ᱦᱮᱡ ᱮᱱᱟ᱾ ᱟᱞᱮ ᱞᱮ ᱦᱮᱡ ᱠᱟᱱᱟ, ᱠᱳᱱᱳ ᱪᱤᱱᱛᱟᱹ ᱵᱟᱹᱱᱩᱜᱼᱟ᱾ ᱟᱪᱪᱷᱟ᱾ ᱢᱚᱴᱟᱢᱩᱴᱤ᱾ ᱟᱞᱮ ᱦᱚᱸ ᱟᱯᱮ ᱞᱮ ᱞᱟᱹᱭ ᱟᱯᱮ ᱠᱟᱱᱟ, ᱟᱞᱮ ᱫᱚ ᱛᱮᱦᱮᱧ ᱫᱚ ᱢᱟᱞᱫᱟ, ᱩᱛᱛᱚᱨ, ᱫᱚᱠᱠᱷᱤᱱ, ᱫᱟᱨᱡᱤᱞᱤᱝ ᱡᱚᱛᱚ ᱡᱟᱭᱜᱟ ᱠᱷᱚᱱ ᱞᱮ ᱦᱮᱡ ᱟᱠᱟᱱᱟ᱾ ᱡᱚᱛᱚ ᱦᱚᱲ ᱢᱤᱞᱟᱹᱣ ᱛᱮ ᱡᱮ ᱟᱯᱮᱭᱟᱜ ᱫᱩᱠ ᱧᱮᱞ ᱨᱮᱭᱟᱜ, ᱢᱟᱱᱮ ᱚᱠᱚᱭ ᱫᱚ ᱯᱟᱥᱮᱡ ᱵᱷᱤᱰᱤᱭᱳ ᱮᱱᱠᱟ ᱛᱮᱭ ᱵᱮᱱᱟᱣ ᱟᱠᱟᱫ, ᱵᱷᱤᱰᱤᱭᱳ ᱨᱮᱭᱟᱜ ᱠᱟᱛᱷᱟ ᱪᱮᱫ ᱵᱟᱝ ᱢᱮᱱᱚᱜᱼᱟ᱾ ᱡᱮᱦᱮᱛᱩ ᱱᱚᱣᱟ ᱮᱞᱟᱠᱟ ᱨᱮ ᱟᱯᱮ ᱥᱟᱛᱮ ᱠᱚᱱᱴᱟᱠᱴ ᱵᱟᱝ ᱛᱟᱦᱮᱸ ᱠᱟᱱ ᱛᱟᱞᱮᱭᱟ, ᱟᱯᱮ ᱥᱟᱛᱮ ᱡᱳᱜᱟᱡᱳᱜᱽ ᱚᱱᱠᱟ ᱵᱟᱹᱱᱩᱜᱼᱟ, ᱛᱚ ᱛᱟᱦᱚᱞᱮ ᱩᱱᱠᱩ ᱛᱤᱱᱟᱹᱜ ᱜᱟᱱ ᱦᱚᱲ ᱠᱚ ᱛᱟᱦᱮᱸ ᱠᱟᱱᱟ ᱩᱱᱠᱩ? ᱤᱧ ᱫᱚ ᱢᱟᱱᱮ ᱱᱮᱛᱮ ᱫᱚ ᱤᱱᱟᱹᱜ ᱫᱚ ᱵᱟᱹᱧ ᱢᱚᱴᱟᱢᱩᱴᱤ 50 ᱡᱚᱱ, 60 ᱡᱚᱱ? ᱵᱟᱝ, ᱢᱟᱱᱮ ᱰᱷᱮᱨ ᱜᱮᱭᱟ ᱠᱚ, ᱟᱭᱢᱟ ᱜᱮᱠᱚ ᱦᱮᱡ ᱞᱮᱱᱟ᱾ ᱟᱪᱪᱷᱟ, 50-60 ᱠᱷᱚᱱ ᱵᱮᱥᱤ᱾ ᱦᱮᱸ, ᱢᱟᱱᱮ ᱚᱱᱟ ᱪᱚᱯᱚᱫ ᱨᱮᱠᱚ ᱛᱟᱦᱮᱸ ᱠᱟᱱᱟ, ᱚᱸᱰᱮ ᱠᱷᱚᱡ ᱢᱟᱱᱮ ᱯᱩᱨᱟᱹ ᱞᱟᱢᱵᱮᱫ ᱠᱟᱱᱟ ᱠᱚ ᱚᱛ ᱨᱮ, ᱟᱨ ᱯᱩᱨᱟᱹ ᱯᱷᱟᱭᱨᱤᱝ ᱫᱚᱠᱚ ᱯᱩᱨᱟᱹ᱾ ᱫᱤᱠᱩ ᱠᱚ ᱛᱟᱦᱮᱸ ᱠᱟᱱᱟ ᱥᱮ ᱦᱚᱲ ᱜᱮ? ᱢᱩᱥᱞᱟᱹ, ᱦᱚᱲ, ᱫᱤᱠᱩ᱾ ᱦᱚᱲ ᱦᱚᱸᱠᱚ ᱛᱟᱦᱮᱸ ᱠᱟᱱᱟ ᱚᱱᱛᱮ? ᱦᱮᱸ, ᱦᱚᱲ ᱦᱚᱸ ᱥᱟᱯᱳᱨᱴ ᱨᱮ ᱢᱮᱱᱟᱜ ᱠᱚᱣᱟ᱾ ᱦᱚᱲ ᱠᱤ ᱚᱱᱟ ᱯᱮ ᱞᱟᱹᱭ ᱫᱟᱲᱮᱭᱟᱜᱼᱟ ᱚᱠᱚᱭ ᱠᱚ ᱠᱟᱱᱟ ᱠᱚ, ᱦᱚᱲ ᱠᱟᱱᱟ ᱠᱚ? ᱦᱮᱸ, ᱞᱟᱹᱭ ᱫᱟᱲᱮᱭᱟᱜᱼᱟ ᱞᱮ᱾ ᱧᱩᱛᱩᱢ ᱞᱟᱹᱭ ᱯᱮᱥᱮ᱾ ᱟᱞᱚᱢ ᱵᱚᱛᱚᱨᱚᱜᱼᱟ, ᱟᱞᱮ ᱢᱮᱱᱟᱜ ᱞᱮᱭᱟ ᱱᱤᱛᱚᱜ᱾ ᱜᱚᱴᱟ ᱫᱩᱱᱤᱭᱟᱹ ᱨᱮᱱ ᱦᱚᱲ ᱞᱮ ᱦᱮᱡ ᱟᱠᱟᱱᱟ ᱱᱤᱛᱚᱜ ᱫᱚ᱾ ᱦᱚᱯᱚᱱ ᱵᱟᱭ ᱠᱟᱱᱟ᱾ ᱡᱚᱠᱷᱚᱱ ᱦᱚᱞᱟ ᱯᱮ ᱢᱮᱱ ᱠᱮᱫᱟ ᱵᱷᱤᱰᱤᱭᱳ ᱨᱮ, ᱚᱱᱟ ᱟᱸᱡᱚᱢ ᱠᱟᱛᱮ ᱫᱟᱹᱲ ᱦᱮᱡ ᱠᱟᱱᱟ᱾ ᱧᱩᱛᱩᱢ ᱢᱤᱫᱴᱟᱝ ᱵᱟᱨᱭᱟ᱾ ᱱᱟᱢᱤ ᱦᱟᱸᱥᱫᱟ᱾ ᱱᱟᱢᱤ ᱠᱤᱥᱠᱩ᱾ ᱱᱟᱢᱤ ᱠᱤᱥᱠᱩ᱾ ᱨᱚᱵᱮᱱ ᱠᱤᱥᱠᱩ᱾ ᱨᱚᱵᱮᱱ ᱠᱤᱥᱠᱩ᱾ ᱟᱢᱤᱱ ᱦᱮᱢᱵᱨᱚᱢ᱾ ᱟᱢᱤᱱ ᱦᱮᱢᱵᱨᱚᱢ᱾ ᱢᱟᱭᱠᱮᱞ ᱦᱮᱢᱵᱨᱚᱢ᱾ ᱢᱟᱭᱠᱮᱞ ᱦᱮᱢᱵᱨᱚᱢ᱾ ᱟᱨ ᱵᱟᱹᱵᱩ, ᱟᱢ ᱟᱨ ᱥᱟᱭᱞᱟ ᱠᱤᱥᱠᱩ᱾ ᱥᱟᱭᱞᱟ ᱠᱤᱥᱠᱩ᱾ ᱦᱮᱸ᱾ ᱟᱨ ᱢᱟᱱᱮ ᱤᱱᱟᱹᱜ ᱧᱩᱛᱩᱢ ᱫᱚ ᱵᱟᱹᱧ ᱵᱟᱰᱟᱭᱟ᱾ ᱟᱪᱪᱷᱟ, ᱟᱪᱪᱷᱟ᱾ ᱦᱮᱸ, ᱢᱟᱭᱠᱮᱞ ᱦᱮᱢᱵᱨᱚᱢ᱾ ᱩᱱᱠᱩ ᱫᱚ ᱚᱠᱟ ᱨᱮᱱ ᱠᱚ? ᱚᱠᱟᱴᱟᱜ ᱢᱟᱭᱠᱮᱞ? ᱚᱠᱟ ᱨᱮᱱ ᱠᱟᱱᱟ ᱠᱚ? ᱢᱚᱞᱟᱱ ᱨᱮᱱ ᱢᱟᱭᱠᱮᱞ᱾ ᱛᱟᱦᱮᱸ ᱠᱟᱱᱟᱭ? ᱦᱮᱸ᱾ ᱢᱟᱱᱮ ᱩᱱᱠᱩ ᱫᱚ ᱚᱠᱟ ᱨᱮᱱ ᱠᱟᱱᱟ ᱠᱚ? ᱢᱟᱱᱮ ᱱᱤᱭᱟᱹ ᱱᱚᱣᱟ ᱴᱚᱞᱟ ᱨᱮᱦᱚᱸ ᱢᱮᱱᱟᱜ ᱠᱚᱣᱟ, ᱱᱤᱭᱟᱹ ᱴᱚᱞᱟ ᱨᱮᱱ ᱦᱚᱸ, ᱦᱟᱱᱟᱴᱟᱜ ᱴᱚᱞᱟ ᱨᱮᱱ ᱦᱚᱸ ᱢᱤᱞᱟᱹᱣ ᱜᱮᱭᱟ ᱠᱚ᱾ ᱟᱪᱪᱷᱟ, ᱱᱚᱣᱟ ᱟᱛᱳ ᱨᱮᱦᱚᱸ ᱢᱚᱴᱟᱢᱩᱴᱤ ᱛᱟᱦᱚᱞᱮ ᱤᱱᱵᱷᱚᱞᱵᱷ ᱢᱮᱱᱟᱜ ᱠᱚᱣᱟ᱾ ᱦᱮᱸ, ᱢᱟᱱᱮ ᱤᱧ ᱡᱚᱠᱷᱚᱱᱤᱧ ᱦᱤᱡᱩᱜ ᱠᱟᱱᱟ ᱱᱚᱛᱮ, ᱩᱱᱠᱩ ᱦᱚᱸ ᱴᱷᱮᱸᱜᱟ ᱥᱟᱵ ᱠᱟᱛᱮ, ᱡᱮ ᱟᱜ ᱯᱟᱹᱲᱤ ᱥᱟᱵ ᱠᱟᱛᱮ ᱵᱷᱤᱲ ᱵᱷᱤᱲ ᱦᱟᱱᱠᱟ ᱛᱮᱠᱚ ᱫᱟᱹᱲ ᱠᱮᱫᱟ᱾ ᱛᱚᱵᱮ ᱤᱧ ᱵᱟᱵᱟ ᱛᱟᱠᱚᱧ ᱠᱚᱞ ᱟᱫ ᱠᱚᱣᱟ ᱡᱮ ᱱᱮᱰᱮᱱᱤᱡ ᱴᱚᱞᱟ ᱨᱮᱱ ᱦᱚᱸ ᱚᱱᱛᱮ ᱠᱚ ᱫᱟᱹᱲ ᱫᱟ᱾ ᱟᱪᱪᱷᱟ, ᱚᱱᱟ ᱧᱩᱛᱩᱢ ᱠᱚ ᱱᱳᱴ ᱩᱛᱟᱹᱨ ᱫᱟᱢ, ᱞᱮᱴᱚᱱ ᱫᱟ, ᱪᱮᱫ ᱠᱚ ᱧᱩᱛᱩᱢ ᱮ ᱞᱟᱹᱭ ᱠᱮᱫ? ᱱᱟᱢᱤ ᱠᱤᱥᱠᱩ, ᱨᱚᱢᱮᱱ ᱠᱤᱥᱠᱩ, ᱟᱢᱤᱱ ᱦᱮᱢᱵᱨᱚᱢ, ᱢᱟᱭᱠᱮᱞ ᱦᱮᱢᱵᱨᱚᱢ, ᱥᱚᱧᱡᱚᱭ ᱠᱤᱥᱠᱩ᱾ ᱦᱮᱸ᱾ ᱟᱪᱪᱷᱟ, ᱟᱨ ᱱᱤᱛᱚᱜ ᱚᱠᱚᱭ ᱠᱚ ᱦᱟᱸᱰᱮ ᱢᱮᱱᱟᱜ ᱠᱚ, ᱡᱚᱥ ᱵᱟᱲᱟᱣ ᱟᱠᱟᱱ ᱠᱚ, ᱩᱱᱠᱩ ᱴᱷᱤᱠ ᱴᱷᱟᱠ ᱜᱮ ᱢᱮᱱᱟᱜ ᱠᱚᱣᱟ ᱛᱚ? ᱴᱷᱤᱠ ᱴᱷᱟᱠ ᱫᱚ ᱪᱮᱫ, ᱯᱩᱨᱟᱹ ᱱᱤᱛᱚᱜ ᱠᱚᱭᱮᱠ ᱡᱚᱱ ᱴᱷᱤᱠ ᱴᱷᱟᱠ ᱜᱮᱭᱟ ᱠᱚ, ᱟᱨ ᱪᱟᱨ ᱡᱚᱱ ᱫᱚ ᱯᱩᱨᱟᱹ ᱠᱚ ᱥᱤᱨᱤᱭᱟᱥ ᱜᱮᱭᱟ᱾ Medical college. ᱦᱮᱸ᱾ ᱮᱞᱟᱡᱽ ᱤᱱᱟᱹᱜ ᱢᱚᱡᱽ ᱵᱟᱝ ᱪᱟᱞᱟᱜ ᱠᱟᱱᱟ᱾ ᱩᱱᱠᱩ ᱦᱚᱸ ᱢᱟᱱᱮ ᱢᱮᱰᱤᱠᱮᱞ ᱵᱟᱠᱚ ᱠᱚᱞᱮᱡᱽ ᱤᱞᱟᱡᱽ ᱚᱱᱟ ᱱᱟᱢᱵᱟᱨ ᱛᱮ ᱮᱢ ᱯᱮ, ᱤᱧ ᱜᱟᱯᱟ ᱢᱮᱰᱤᱠᱮᱞ ᱠᱚᱞᱮᱡᱽ ᱤᱧ ᱛᱟᱦᱮᱱ ᱠᱟᱱᱟ, ᱤᱧᱟᱹᱜ ᱰᱤᱭᱩᱴᱤ ᱢᱮᱱᱟᱜ ᱛᱤᱧᱟ᱾ ᱟᱪᱪᱷᱟ, ᱚᱸᱰᱮ ᱢᱤᱫᱴᱮᱱ ᱱᱤᱭᱟᱹ ᱞᱟᱦᱟ ᱞᱟᱹᱭᱟᱹᱧ ᱯᱮ᱾ ᱱᱟᱢᱵᱟᱨ ᱛᱮ ᱮᱢ ᱯᱮ᱾ ᱱᱚᱰᱮ ᱡᱟᱦᱟᱸ ᱚᱸᱰᱮ ᱯᱮᱥᱮᱱᱴ ᱢᱮᱱᱟᱜ ᱠᱚᱣᱟ ᱚᱸᱰᱮ, ᱡᱮ ᱱᱤᱛᱚᱜ ᱩᱱᱠᱩᱣᱟᱜ ᱧᱩᱛᱩᱢ? ᱩᱱᱠᱩ ᱠᱚᱣᱟᱜ ᱧᱩᱛᱩᱢ, ᱜᱟᱨᱡᱮᱱᱟᱜ ᱧᱩᱛᱩᱢ, ᱟᱨ ᱪᱤᱠᱟᱹᱛᱮ ᱡᱳᱜᱟᱡᱳᱜᱽ ᱜᱟᱱᱚᱜᱼᱟ? ᱟᱨ ᱩᱱᱠᱩ ᱥᱟᱶ ᱡᱳᱜᱟᱡᱳᱜᱽ ᱨᱮᱭᱟᱜ ᱱᱟᱢᱵᱟᱨ᱾ ᱱᱤᱛᱚᱜ ᱢᱤᱫᱴᱮᱡ ᱯᱩᱱ ᱦᱚᱲᱟᱜ ᱚᱵᱚᱥᱛᱷᱟ ᱵᱟᱹᱲᱤᱡ ᱜᱮᱭᱟ ᱛᱚ? ᱦᱮᱸ᱾ ᱥᱤᱞᱤᱜᱩᱲᱤ ᱨᱮ ᱢᱮᱱᱟᱜ ᱠᱚᱣᱟ᱾ ᱦᱮᱸ᱾ ᱡᱟᱭᱦᱳᱠ, ᱩᱱᱠᱩᱣᱟᱜ ᱧᱩᱛᱩᱢ ᱞᱟᱹᱭ ᱯᱮ᱾ ᱥᱚᱢᱟᱭ ᱢᱟᱨᱰᱤ᱾ ᱦᱟᱯᱮ ᱢᱤᱫ, ᱥᱚᱢᱟᱭ ᱢᱟᱨᱰᱤ᱾ ᱩᱱᱤ ᱟᱡ ᱵᱟᱵᱟᱣᱟᱜ ᱧᱩᱛᱩᱢ ᱫᱚ ᱱᱟᱨᱟᱭᱚᱱ ᱢᱟᱨᱰᱤ᱾ ᱱᱟᱨᱟᱭᱚᱱ ᱢᱟᱨᱰᱤ᱾ ᱦᱮᱸ᱾ ᱱᱟᱨᱟᱭᱚᱱ ᱢᱟᱨᱰᱤ ᱟᱨ? ᱥᱚᱧᱡᱚᱭ ᱦᱟᱸᱥᱫᱟ᱾ ᱥᱚᱧᱡᱚᱭ ᱦᱟᱸᱥᱫᱟ᱾ ᱛᱟᱯᱚᱨᱮ ᱨᱚᱧᱡᱤᱛ᱾ ᱟᱡ ᱵᱟ ᱧᱩᱛᱩᱢ ᱥᱚᱧᱡᱚᱭ ᱦᱟᱸᱥᱫᱟ ᱨᱮ? ᱠᱟᱹᱱᱩ ᱦᱟᱸᱥᱫᱟ᱾ ᱨᱚᱧᱡᱤᱛ ᱪᱤᱞᱤ ᱠᱟᱱᱟᱭ? ᱠᱟᱹᱱᱩ ᱦᱟᱸᱥᱫᱟ᱾ ᱞᱟᱠᱲᱟ᱾ ᱨᱚᱧᱡᱤᱛ? ᱦᱮᱸ, ᱞᱟᱠᱲᱟ᱾ ᱨᱚᱧᱡᱤᱛ ᱞᱟᱠᱲᱟ᱾ ᱧᱩᱛᱩᱢ ᱪᱮᱫ ᱛᱟᱭ? ᱚᱸᱰᱮ ᱦᱟᱥᱯᱟᱛᱟᱞ ᱨᱮ ᱚᱠᱚᱭ ᱢᱮᱱᱟᱜ ᱠᱚᱣᱟ ᱡᱮ ᱩᱱᱠᱩ ᱥᱟᱶ ᱡᱳᱜᱟᱡᱳᱜᱽ ᱟᱪᱪᱷᱟ, ᱞᱮᱠᱷᱟᱱ? ᱦᱟᱥᱯᱟᱛᱟᱞ ᱨᱮ ᱡᱟᱦᱟᱸᱭ ᱢᱮᱱᱟᱜ ᱠᱚᱣᱟ ᱩᱱᱠᱩᱣᱟᱜ ᱱᱟᱢᱵᱟᱨ ᱢᱤᱫᱴᱟᱝ᱾ ᱱᱟᱢᱵᱟᱨ, ᱡᱳᱜᱟᱡᱳᱜᱽ ᱦᱩᱭᱩᱜᱼᱟ᱾ ᱱᱟᱢᱵᱟᱨ ᱫᱮᱱ᱾ ᱱᱟᱢᱵᱟᱨ ᱚᱞ ᱢᱮ, ᱜᱟᱯᱟ ᱤᱧ ᱪᱟᱦᱮ᱾ ᱱᱟᱢᱵᱟᱨ ᱞᱟᱹᱭ ᱢᱮ᱾ ᱞᱟᱹᱭ ᱢᱮ, ᱦᱟᱥᱯᱟᱛᱟᱞ ᱨᱮᱱᱟᱜ᱾ ᱞᱟᱹᱭ ᱢᱮ, ᱞᱟᱹᱭ ᱢᱮ ᱱᱟᱢᱵᱟᱨ᱾ ᱦᱮᱸ, 89 44 91 4045᱾ ᱟᱨ ᱢᱤᱫᱴᱟᱝ ᱞᱟᱹᱭ ᱯᱮ, ᱟᱨ ᱢᱤᱫᱴᱟᱝ ᱚᱞᱴᱟᱨᱱᱮᱴ᱾ ᱵᱟᱭ ᱪᱟᱱᱥ ᱡᱩᱫᱤ ᱵᱟᱝ ᱧᱟᱢᱚᱜᱼᱟ, ᱟᱨ ᱢᱤᱫᱴᱟᱝ᱾ ᱞᱟᱹᱭ ᱢᱮ᱾ ᱦᱟᱯᱮ, ᱦᱟᱯᱮ᱾ ᱪᱷᱤᱛᱟᱹ ᱮᱢᱟᱣ ᱠᱚ ᱢᱮᱥᱮ᱾ ᱦᱮᱸ᱾ ᱦᱟᱯᱮ ᱢᱤᱫ ᱜᱷᱟᱹᱲᱤ᱾ ᱦᱮᱸ, 99᱾ ᱵᱤᱥᱣᱚᱱᱟᱛᱷ᱾ ᱦᱮᱸ, ᱢᱟ, ᱦᱮᱸ, ᱢᱟ, ᱞᱟᱹᱭ ᱢᱮ᱾ ᱦᱮᱸ᱾ ᱦᱮᱸ, 99᱾ 99 32 62 86 54᱾ ᱵᱤᱥᱱᱟᱛᱷ ᱢᱩᱨᱢᱩ᱾ ᱢᱟᱹᱭ ᱦᱟᱸᱜ ᱡᱟᱦᱟᱸᱭ ᱫᱚ ᱯᱷᱮᱥᱵᱩᱠ ᱨᱮ ᱮᱢ ᱞᱮᱫᱟ, ᱚᱠᱚᱭᱴᱟᱜ ᱱᱩᱭ? ᱦᱮᱸ, ᱟᱨ ᱯᱷᱤᱨ ᱢᱟᱱᱮ ᱤᱧ ᱛᱤᱱᱟᱹᱜ ᱤᱧ ᱨᱮᱠᱚᱨᱰ ᱵᱷᱤᱰᱤᱭᱳ ᱞᱮᱫᱟ, ᱯᱷᱤᱨ ᱢᱤᱫᱴᱮᱡ ᱢᱟᱱᱮ ᱯᱩᱞᱤᱥ ᱠᱟᱱᱟᱭ, ᱩᱱᱤ ᱡᱚᱠᱷᱚᱱ ᱤᱧ ᱢᱟᱴᱷ ᱨᱮᱧ ᱪᱟᱞᱟᱣ ᱞᱮᱱᱟ, ᱛᱚᱠᱷᱚᱱᱤᱧ ᱵᱷᱤᱰᱤᱭᱳᱭᱮᱫ ᱛᱟᱦᱮᱱᱟ, ᱩᱱᱤ ᱢᱳᱵᱟᱭᱤᱞᱮ ᱨᱮᱡ ᱠᱤᱫᱤᱧᱟ ᱟᱨ ᱡᱚᱛᱚ ᱵᱷᱤᱰᱤᱭᱳᱭ ᱰᱤᱞᱤᱴ ᱪᱟᱵᱟ ᱠᱮᱫ ᱛᱤᱧᱟ᱾ ᱦᱟᱹᱱᱤ ᱛᱟᱦᱮᱸ ᱠᱟᱱᱟᱭ᱾ ᱩᱱᱤ ᱪᱚᱥᱢᱟᱣ ᱠᱟᱱᱟᱭ ᱡᱮ ᱩᱱᱤ ᱵᱷᱤᱰᱤᱭᱳ, ᱡᱚᱠᱷᱚᱱᱤᱧ ᱵᱷᱤᱰᱤᱭᱳᱭᱮᱫ ᱛᱟᱦᱮᱱᱟ, ᱚᱠᱚᱭᱴᱤᱡ, ᱚᱠᱚᱭᱴᱤᱡ, ᱛᱚᱠᱷᱚᱱ᱾ ᱚᱠᱚᱭᱴᱤᱡ, ᱚᱠᱚᱭᱴᱤᱡ? ᱱᱩᱭ, ᱱᱩᱭ᱾ ᱱᱩᱭ? ᱦᱮᱸ᱾ ᱟᱪᱪᱷᱟ, ᱛᱟᱦᱚᱞᱮ ᱢᱚᱴᱟᱢᱩᱴᱤ ᱱᱚᱰᱮᱱᱤᱡ ᱡᱟᱦᱟᱸᱭ ᱟᱭᱥᱤ ᱥᱟᱦᱮᱵᱟᱜ ᱵᱤᱯᱚᱠᱠᱷᱮ ᱱᱩᱠᱩ ᱢᱤᱫᱴᱟᱝ ᱚᱵᱷᱤᱡᱳᱜᱽ ᱠᱚ ᱠᱚᱨᱟᱣ ᱮᱫᱟ ᱡᱮ ᱪᱷᱚᱵᱤ ᱛᱩᱞᱟᱹᱣ ᱞᱮᱫᱟ ᱱᱩᱭ ᱢᱟᱹᱭ, ᱦᱚᱞᱟ ᱜᱮ ᱯᱷᱮᱥᱵᱩᱠ ᱮ ᱛᱟᱦᱮᱸᱫ, ᱮᱵᱚᱝ ᱱᱚᱣᱟ ᱯᱷᱮᱥᱵᱩᱠ ᱨᱮ ᱡᱟᱭ ᱤᱭᱟᱹ ᱞᱮᱫᱟ, ᱪᱷᱚᱵᱤ ᱛᱩᱞᱟᱹᱣ ᱞᱮᱫᱟ, ᱢᱳᱵᱟᱭᱤᱞ ᱠᱚ ᱨᱮᱡ ᱠᱮᱫᱮᱭᱟ ᱮᱵᱚᱝ ᱛᱟᱨ ᱥᱟᱛᱷᱮ ᱦᱩᱭᱩᱜ ᱠᱟᱱᱟ ᱪᱷᱚᱵᱤ ᱡᱷᱚᱛᱚᱭ ᱰᱤᱞᱤᱴ ᱠᱟᱫ ᱛᱟᱭᱟ᱾ ᱦᱮᱸ᱾ ᱟᱪᱪᱷᱟ, ᱟᱯᱮ ᱴᱷᱮᱞᱟᱣ ᱵᱷᱤᱸᱫᱟᱹᱲ ᱞᱮᱫ ᱢᱮᱭᱟ? ᱢᱤᱫᱴᱮᱡ ᱠᱟᱛᱷᱟ ᱞᱟᱹᱭ᱾ ᱴᱷᱮᱞᱟᱣ ᱵᱷᱤᱸᱫᱟᱹᱲ ᱞᱮᱫ ᱢᱮᱭᱟ? ᱴᱷᱮᱞᱟᱣ ᱫᱚ ᱵᱟᱭ ᱴᱷᱮᱞᱟᱣ ᱵᱷᱤᱸᱫᱟᱹᱲ ᱞᱤᱫᱤᱧᱟ, ᱞᱮᱠᱤᱱ ᱵᱷᱤᱰᱤᱭᱳ ᱚᱱᱟ ᱠᱚᱭ ᱰᱤᱞᱤᱴ ᱪᱟᱵᱟ ᱠᱟᱛᱤᱧᱟ᱾ ᱦᱮᱸ, ᱟᱨ ᱢᱳᱵᱟᱭᱤᱞ ᱵᱟᱭ ᱮᱢᱟᱹᱧ ᱠᱟᱱ ᱛᱟᱦᱮᱱᱚᱜᱼᱟᱭ᱾ ᱟᱪᱪᱷᱟ, ᱢᱳᱵᱟᱭᱤᱞ ᱵᱟᱭ ᱮᱢ ᱠᱟᱱ ᱛᱟᱦᱮᱱᱟ᱾ ᱟᱪᱪᱷᱟ, ᱦᱚᱞᱟ ᱜᱷᱚᱴᱚᱱᱟ ᱯᱚᱨ ᱠᱤᱪᱷᱩ ᱛᱷᱟᱱᱟ ᱨᱮ FIR ᱦᱩᱭ ᱠᱟᱱᱟ? ᱪᱮᱫᱟᱜ? ᱪᱮᱫᱟᱜ ᱵᱟᱝ ᱦᱩᱭ ᱠᱟᱱᱟ? ᱵᱟᱠᱚ ᱦᱟᱛᱟᱣ ᱮᱫᱟ ᱠᱮᱥ ᱜᱮ ᱛᱚᱵᱮ᱾ ᱟᱯᱮᱭᱟᱜ ᱠᱮᱥ ᱚᱠᱚᱭ ᱜᱮ ᱵᱟᱠᱚ ᱦᱟᱛᱟᱣ ᱮᱫᱟ? ᱵᱟᱝ, ᱡᱩᱫᱤ ᱱᱤᱛᱚᱜ ᱵᱚᱱ ᱪᱟᱞᱟᱜ ᱠᱷᱟᱡ, ᱱᱤᱛᱚᱜ ᱡᱩᱫᱤ ᱵᱚᱱ FIR ᱵᱚᱱ ᱪᱟᱞᱟᱜ ᱠᱷᱟᱡ, ᱚᱠᱚᱭ ᱠᱚᱯᱮ ᱪᱟᱞᱟᱜᱼᱟ? ᱪᱟᱞᱟᱜ ᱟᱞᱮ, ᱟᱞᱮ ᱜᱮ᱾ ᱪᱟᱞᱟᱜ ᱟᱯᱮ ᱛᱚ? ᱟᱪᱪᱷᱟ, ᱛᱟᱦᱞᱮ ᱟᱞᱮ ᱥᱟᱶ ᱪᱚᱞᱚ ᱤᱫᱤ ᱯᱮ᱾ ᱟᱫᱚ ᱢᱤᱫ ᱫᱷᱟᱣ ᱞᱮ ᱫᱟᱬᱟ ᱯᱩᱨᱟᱹᱣ ᱠᱟᱜ ᱞᱮᱜᱮ, ᱱᱚᱸᱰᱮ ᱠᱷᱚᱡ ᱚᱠᱚᱭ ᱠᱚᱵᱚᱱ ᱪᱟᱞᱟᱜᱼᱟ, ᱛᱷᱟᱱᱟ ᱨᱮᱵᱚᱱ FIR ᱦᱚᱴᱚ ᱠᱟᱜᱼᱟ᱾ আশ্চর্যজনক একটা অভিযোগ, যেটা হচ্ছে এই যে এত 12 জনের উপর গুলিবিদ্ধ হয়েছে, এত লোক ইনজুর্ড হয়েছে, এনারা বারে বারে দাবি করছেন যে থানাতে আমাদের কোনো রকমভাবে FIR নেওয়া হয়নি এবং এই কেসটা এখনও পর্যন্ত কোনো FIR হয়নি, এটাই আমরা এখন পর্যন্ত মোটামুটি এখানে বুঝতে পারছি। ধন্যবাদ। ᱢᱮᱱᱟᱜ ᱜᱮᱭᱟ? ᱦᱮᱸ᱾